ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱼᱟ, ᱱᱚᱣᱟ ᱦᱩᱭᱩᱜ ᱠᱟᱱᱟ ᱟᱵᱚ ᱠᱳᱨᱳᱱᱟ ᱵᱷᱟᱭᱨᱟᱥ ᱤᱫᱤ ᱠᱟᱛᱮ ᱵᱷᱤᱰᱤᱭᱳ ᱞᱤᱧ ᱵᱮᱱᱟᱣ ᱟᱠᱟᱫᱼᱟ᱾ ᱛᱚ ᱱᱚᱣᱟ ᱵᱷᱤᱰᱤᱭᱳ ᱟᱯᱮ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱯᱮ᱾ ᱱᱚᱣᱟ ᱵᱷᱤᱰᱤᱭᱳ ᱨᱮ ᱟᱯᱮ ᱴᱷᱮᱱ ᱡᱮᱢᱛᱤ ᱥᱩᱨᱚᱠᱠᱷᱤᱛᱚ ᱟᱯᱮ ᱯᱮ ᱛᱟᱦᱮᱱᱟ, ᱚᱱᱟ ᱤᱫᱤ ᱠᱟᱛᱮ ᱜᱮ ᱱᱚᱣᱟ ᱵᱷᱤᱰᱤᱭᱳ ᱨᱮ ᱞᱤᱧ ᱞᱟᱹᱭ ᱠᱟᱜᱼᱟ᱾ ᱟᱯᱮ ᱪᱮᱫ ᱞᱮᱠᱟ ᱨᱮ ᱥᱩᱨᱚᱠᱠᱷᱤᱛᱚ ᱨᱮᱯᱮ ᱛᱟᱦᱮᱱᱟ, ᱡᱮ ᱟᱯᱮ ᱡᱟᱦᱟᱸ ᱡᱟᱭᱜᱟ ᱯᱮ ᱥᱮᱱᱚᱜ ᱠᱟᱱᱟ, ᱟᱯᱮ ᱪᱮᱫ ᱞᱮᱠᱟ ᱨᱮᱯᱮ ᱵᱟᱰᱟᱭ ᱫᱟᱲᱮᱭᱟᱜᱼᱟ ᱡᱮ ᱚᱱᱟ ᱡᱟᱭᱜᱟ ᱨᱮ ᱡᱮ ᱠᱳᱨᱳᱱᱟ ᱯᱚᱡᱮᱴᱤᱵᱷ ᱦᱚᱲ ᱢᱮᱱᱟᱭᱟ᱾ ᱛᱚ ᱟᱯᱮ ᱤᱱᱟᱹ ᱯᱮ ᱵᱟᱲᱟᱭ ᱠᱮᱫ ᱠᱷᱟᱱ, ᱟᱯᱮ ᱚᱸᱰᱮ ᱠᱷᱚᱱᱟᱜ ᱟᱯᱮ ᱢᱟᱥᱠ ᱠᱚ ᱪᱮ ᱟᱡ ᱴᱷᱮᱱ ᱠᱷᱚᱱᱟᱜ, ᱡᱟᱦᱟᱸ ᱦᱚᱲ ᱜᱮ ᱢᱮᱱᱟᱜ ᱚᱸᱰᱮ ᱠᱚ ᱢᱮᱱᱟᱜ ᱮᱭᱟ, ᱛᱚ ᱩᱱᱤ ᱴᱷᱮᱱ ᱠᱷᱚᱱᱟᱜ 6 ᱯᱷᱩᱴ ᱥᱟᱺᱜᱤᱧ ᱨᱮ ᱟᱯᱮ ᱯᱮ ᱛᱟᱦᱮᱱᱟ᱾ ᱛᱚ ᱟᱯᱮ ᱯᱮ ᱵᱟᱲᱟᱭ ᱠᱟᱜ ᱛᱚᱵᱮ ᱥᱮ ᱯᱮ ᱛᱟᱦᱮᱱᱟ᱾ ᱛᱚ ᱟᱯᱮ ᱪᱮᱫ ᱞᱮᱠᱟ ᱨᱮᱯᱮ ᱵᱟᱲᱟᱭ ᱫᱟᱲᱮᱭᱟᱜᱼᱟ ᱡᱮ ᱚᱠᱚᱭ ᱠᱳᱨᱳᱱᱟ ᱯᱚᱡᱮᱴᱤᱵᱷ ᱦᱚᱲ ᱢᱮᱱᱟᱭᱟ ᱚᱸᱰᱮ? ᱛᱚ ᱚᱱᱟ ᱤᱫᱤ ᱠᱟᱛᱮ ᱱᱚᱣᱟ ᱵᱷᱤᱰᱤᱭᱳ ᱨᱮ ᱟᱯᱮ ᱴᱷᱮᱱ ᱞᱤᱧ ᱟᱹᱜᱩ ᱥᱮᱴᱮᱨ ᱟᱠᱟᱫᱼᱟ᱾ ᱛᱚ ᱫᱮᱞᱟ ᱵᱚ ᱟᱯᱮ ᱢᱟᱲᱟᱝ ᱥᱮᱫ ᱵᱷᱤᱰᱤᱭᱳ ᱧᱮᱞ ᱯᱮ, ᱟᱯᱮ ᱪᱮᱫ ᱞᱮᱠᱟ ᱨᱮᱯᱮ ᱵᱟᱰᱟᱭ ᱫᱟᱲᱮᱭᱟᱜᱼᱟ ᱡᱮ ᱡᱟᱦᱟᱸ ᱡᱟᱭᱜᱟ ᱨᱮ ᱟᱯᱮ ᱯᱮ ᱥᱮᱱᱚᱜ ᱠᱟᱱᱟ, ᱛᱚ ᱚᱸᱰᱮ ᱠᱳᱨᱳᱱᱟ ᱯᱚᱡᱮᱴᱤᱵᱷ ᱦᱚᱲ ᱢᱮᱱᱟᱭᱟ ᱥᱮ ᱵᱟᱹᱪᱩᱜ ᱮᱭᱟ᱾ ᱛᱚ ᱱᱚᱣᱟ ᱦᱩᱭᱩᱜ ᱠᱟᱱᱟ ᱢᱤᱫᱴᱤᱡ ᱟᱯᱞᱤᱠᱮᱥᱚᱱ ᱟᱵᱚ ᱤᱱᱥᱴᱚᱞ ᱛᱮ ᱦᱩᱭ ᱟᱵᱚᱱᱟ᱾ ᱛᱚ ᱚᱱᱟ ᱱᱤᱛᱚᱝ ᱯᱞᱮ ᱥᱴᱳᱨ ᱨᱮ ᱢᱮᱱᱟᱜᱼᱟ᱾ ᱛᱚ ᱥᱟᱨᱪ ᱞᱤᱥᱴ ᱨᱮ ᱵᱟᱹᱪᱩᱜ ᱟᱹᱱᱤᱡ, ᱟᱯᱮ ᱡᱩᱫᱤ ᱯᱮ ᱥᱟᱨᱪ ᱨᱮᱦᱚᱸ ᱵᱟᱯᱮ ᱧᱟᱢᱟ᱾ ᱰᱤᱥᱠᱨᱤᱯᱥᱚᱱ ᱨᱮ ᱟᱹᱞᱤᱧ ᱞᱤᱝᱠ ᱞᱤᱧ ᱮᱢ ᱠᱟᱜᱼᱟ, ᱚᱸᱰᱮ ᱠᱷᱚᱱᱟᱜ ᱟᱯᱮ ᱚᱱᱟ ᱟᱯᱞᱤᱠᱮᱥᱚᱱ ᱤᱱᱥᱴᱚᱞ ᱯᱮ᱾ ᱤᱱᱥᱴᱚᱞ ᱠᱟᱛᱮ ᱟᱯᱮ ᱚᱱᱟ ᱥᱮᱴᱤᱝ ᱠᱚ ᱡᱟᱦᱟᱸ ᱛᱟᱦᱮᱸ ᱠᱚᱜᱼᱟ, ᱟᱹᱞᱤᱧ ᱦᱟᱸᱜ ᱞᱤᱧ ᱞᱟᱹᱭ ᱠᱟᱜᱼᱟ ᱥᱮᱴᱤᱝ ᱠᱚ, ᱚᱱᱟ ᱥᱮᱴᱤᱝ ᱠᱚ ᱟᱯᱮ ᱯᱩᱨᱟᱹ ᱮᱦᱚᱵ ᱠᱷᱚᱱᱟᱜ ᱢᱩᱪᱟᱹᱫ ᱚᱱᱠᱟ ᱥᱮᱴᱤᱝ ᱯᱮ, ᱮᱸᱰᱮ ᱠᱷᱚᱱ ᱛᱮ ᱟᱯᱮ ᱚᱱᱟ ᱤᱭᱩᱡᱽ ᱯᱮ᱾ ᱚᱱᱟ ᱯᱮ ᱤᱭᱩᱡᱽ ᱠᱟᱜ ᱠᱷᱟᱱ ᱫᱚ ᱟᱯᱮ ᱯᱮ ᱵᱟᱲᱟᱭ ᱫᱟᱲᱮᱭᱟᱜᱼᱟ ᱡᱮ ᱡᱟᱦᱟᱸ ᱡᱟᱭᱜᱟ ᱟᱯᱮ ᱯᱮ ᱥᱮᱱᱚᱜ ᱠᱟᱱᱟ, ᱡᱚ ᱟᱯᱮᱭᱟᱜ ᱥᱚᱨᱠᱚᱞ ᱡᱟᱦᱟᱸ ᱞᱳᱠᱮᱥᱚᱱ ᱚᱱ ᱠᱚᱜᱼᱟ, ᱮᱸᱰᱮ ᱠᱷᱚᱱ ᱛᱮ ᱵᱞᱩᱴᱩᱛᱷ ᱚᱱ ᱠᱚᱜᱼᱟ, ᱛᱚ ᱚᱱᱟ ᱵᱷᱤᱛᱨᱤ ᱨᱮ ᱛᱚ ᱚᱠᱚᱭ ᱠᱚ ᱢᱮᱱᱟᱜ ᱠᱚᱣᱟ, ᱚᱠᱟ ᱡᱟᱭᱜᱟ ᱨᱮ ᱡᱚ ᱥᱤᱜᱽᱱᱟᱞ ᱟᱯᱮ ᱮᱢᱟ ᱯᱮᱭᱟᱭ, ᱮᱸᱰᱮ ᱠᱷᱚᱱ ᱛᱮ ᱟᱯᱮ ᱚᱸᱰᱮ ᱡᱮ ᱵᱟᱲᱟᱭ ᱠᱮᱜᱼᱟ ᱯᱮ ᱱᱚᱣᱟ ᱡᱟᱭᱜᱟ ᱨᱮ ᱢᱮᱱᱟᱜ ᱠᱚᱣᱟ, ᱮᱸᱰᱮ ᱠᱷᱚᱱ ᱟᱯᱮ ᱢᱟᱥᱠ ᱠᱚ ᱟᱨ ᱟᱠᱚ ᱴᱷᱮᱱ ᱠᱷᱚᱱᱟᱜ 6 ᱯᱷᱩᱴ ᱥᱟᱺᱜᱤᱧ ᱨᱮ ᱟᱯᱮ ᱛᱟᱦᱮᱸ ᱛᱮ ᱦᱩᱭ ᱟᱯᱮᱭᱟ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱱᱚᱣᱟ ᱵᱷᱤᱰᱤᱭᱳ ᱨᱮᱜᱮᱧ ᱞᱟᱹᱭ ᱠᱟᱫ ᱵᱚᱱᱟ ᱟᱵᱚ ᱪᱮᱫ ᱞᱮᱠᱟ ᱨᱮᱵᱚ ᱥᱮᱴᱤᱝᱟ᱾ ᱛᱚ ᱚᱱᱟ ᱟᱯᱞᱤᱠᱮᱥᱚᱱ ᱧᱩᱛᱩᱢ ᱦᱩᱭᱩᱜ ᱠᱟᱱᱟ ᱟᱨᱳᱜᱽᱭᱚ ᱥᱮᱛᱩ᱾ ᱟᱨᱳᱜᱽᱭᱚ ᱥᱮᱛᱩ ᱟᱵᱚ ᱤᱱᱥᱴᱚᱞ ᱟᱵᱚ, ᱤᱱᱥᱴᱚᱞ ᱠᱟᱛᱮ ᱟᱵᱚ ᱥᱮᱴᱤᱝ ᱠᱚᱵᱚ ᱵᱮᱥ ᱴᱷᱤᱠ ᱵᱚ ᱥᱮᱴᱤᱝᱟ, ᱮᱸᱰᱮ ᱠᱷᱚᱱ ᱛᱮ ᱟᱵᱚ ᱚᱱᱟ ᱟᱵᱚ ᱤᱭᱩᱡᱽ ᱟᱵᱚ᱾ ᱛᱚ ᱫᱮᱞᱟ ᱵᱚ ᱢᱟᱲᱟᱝ ᱥᱮᱫ᱾ ᱟᱨ ᱱᱚᱣᱟ ᱵᱷᱤᱰᱤᱭᱳ ᱡᱚᱛᱚ ᱦᱚᱲ ᱜᱮ ᱥᱮᱭᱟᱨ ᱟᱠᱚ ᱢᱟ, ᱡᱮᱢᱛᱤ ᱡᱚᱛᱚ ᱦᱚᱲ ᱠᱚ ᱱᱚᱣᱟ ᱟᱯᱞᱤᱠᱮᱥᱚᱱ ᱠᱚ ᱤᱭᱩᱡᱽ ᱢᱟ᱾ ᱛᱚ ᱵᱷᱤᱰᱤᱭᱳ ᱧᱮᱞ ᱞᱟᱹᱜᱤᱫ ᱫᱚ ᱵᱟᱝᱟ, ᱟᱯᱞᱤᱠᱮᱥᱚᱱ ᱤᱭᱩᱡᱽ ᱞᱟᱹᱜᱤᱫ ᱟᱹᱞᱤᱧ ᱞᱤᱧ ᱞᱟᱹᱭᱮᱫᱼᱟ᱾ ᱟᱯᱞᱤᱠᱮᱥᱚᱱ ᱡᱚᱛᱚ ᱦᱚᱲ ᱠᱚ ᱤᱭᱩᱡᱽ ᱢᱟ, ᱡᱚᱛᱚ ᱦᱚᱲ ᱱᱟᱭ ᱨᱮᱜᱮ ᱱᱟᱯᱟᱭ ᱨᱮᱜᱮ ᱵᱚ ᱛᱟᱦᱮᱱ ᱢᱟ᱾ ᱢᱟ ᱛᱚᱵᱮ ᱯᱷᱨᱮᱱᱰ, ᱢᱟᱲᱟᱝ ᱥᱮᱫ ᱵᱷᱤᱰᱤᱭᱳ ᱧᱮᱞ ᱢᱟ᱾ ᱡᱚᱦᱟᱨ᱾ ᱛᱚ ᱧᱮᱞ ᱢᱮ ᱱᱚᱣᱟ ᱟᱯᱞᱤᱠᱮᱥᱚᱱ ᱵᱮᱥ ᱴᱷᱤᱠ᱾ ᱛᱚ ᱱᱚᱣᱟ ᱟᱵᱚ ᱳᱯᱮᱱ ᱟᱵᱚ᱾ ᱛᱚ ᱱᱚᱣᱟ ᱧᱮᱞ ᱢᱟ ᱜᱚᱵᱷᱚᱨᱢᱮᱱᱴ ᱱᱚᱣᱟ ᱞᱚᱧᱪ ᱟᱠᱟᱫᱼᱟ᱾ ᱛᱚ ᱱᱚᱣᱟ ᱮᱱᱰᱨᱚᱭᱮᱰ ᱢᱳᱵᱟᱭᱤᱞ ᱞᱟᱹᱜᱤᱫ ᱦᱚᱸ ᱢᱮᱱᱟᱜᱼᱟ ᱟᱨ ᱟᱭᱯᱷᱳᱱ ᱞᱟᱹᱜᱤᱫ ᱦᱚᱸ ᱢᱮᱱᱟᱜᱼᱟ᱾ ᱛᱚ ᱱᱚᱣᱟ ᱟᱵᱚ ᱱᱚᱰᱮ ᱟᱵᱚ ᱠᱳᱨᱳᱱᱟ ᱵᱷᱟᱭᱨᱟᱥ ᱯᱚᱡᱮᱴᱤᱵᱷ ᱵᱟᱪᱷᱟᱣ ᱧᱟᱢ ᱠᱚᱣᱟ ᱵᱚ, ᱡᱮ ᱚᱠᱚᱭ ᱠᱚ ᱢᱮᱱᱛᱮ ᱪᱮᱫ ᱞᱮᱠᱟ᱾ ᱛᱚ ᱤᱱᱟᱹ ᱛᱟᱭᱚᱢ ᱱᱚᱝᱠᱟ ᱟᱵᱚ ᱤᱱᱴᱟᱨᱯᱷᱮᱥ ᱵᱚ ᱧᱟᱢᱟ᱾ ᱞᱮᱝᱜᱩᱭᱮᱡᱽ ᱠᱚ ᱥᱤᱞᱮᱠᱴ ᱠᱟᱛᱮ ᱟᱵᱚ ᱱᱚᱝᱠᱟ ᱤᱱᱴᱟᱨᱯᱷᱮᱥ ᱵᱚ ᱧᱟᱢᱟ᱾ ᱮᱸᱰᱮ ᱠᱷᱚᱱ ᱛᱮ ᱟᱵᱚ ᱡᱚᱡᱚᱢ ᱥᱮᱫ ᱰᱟᱠᱟ ᱤᱫᱤᱭᱟᱵᱚ᱾ ᱛᱚ ᱱᱚᱣᱟ, ᱛᱚ ᱱᱚᱝᱠᱟ ᱟᱵᱚ ᱦᱮᱡ ᱠᱟᱛᱮ ᱱᱚᱰᱮ ᱟᱵᱚ ᱨᱮᱡᱤᱥᱴᱨᱮᱥᱚᱱ ᱦᱩᱭᱩᱜᱼᱟ, ᱨᱮᱡᱤᱥᱴᱟᱨ ᱱᱟᱣ ᱚᱸᱰᱮ ᱵᱚ ᱠᱞᱤᱠᱟ᱾ ᱮᱸᱰᱮ ᱠᱷᱚᱱ ᱛᱮ ᱱᱚᱰᱮ ᱟᱵᱚ ᱧᱮᱞ ᱢᱟ ᱱᱚᱰᱮ ᱜᱚᱵᱷᱚᱨᱱᱢᱮᱱᱴ ᱱᱚᱣᱟ ᱫᱚ ᱵᱮᱱᱟᱣ ᱠᱟᱜᱼᱟ᱾ ᱛᱚ ᱱᱚᱣᱟ ᱟᱭ ᱮᱜᱽᱨᱤ ᱨᱮᱵᱚ ᱠᱞᱤᱠᱟ, ᱮᱸᱰᱮ ᱠᱷᱚᱱ ᱛᱮ ᱟᱵᱚ ᱢᱳᱵᱟᱭᱤᱞ ᱱᱚᱢᱵᱚᱨ ᱵᱚ ᱮᱢᱟ ᱟᱨ ᱟᱵᱚ ᱨᱮᱡᱤᱥᱴᱟᱨᱚᱜᱼᱟ ᱵᱚ᱾ ᱛᱚ ᱱᱚᱰᱮ ᱟᱵᱚ ᱮᱞᱳ ᱟᱵᱚ ᱞᱳᱠᱮᱥᱚᱱ ᱠᱚ, ᱮᱸᱰᱮ ᱠᱷᱚᱱ ᱛᱮ ᱱᱚᱰᱮ ᱟᱵᱚ ᱢᱳᱵᱟᱭᱤᱞ ᱱᱚᱢᱵᱚᱨ ᱵᱚ ᱮᱢᱟ᱾ ᱮᱸᱰᱮ ᱠᱷᱚᱱ ᱛᱮ ᱟᱵᱚ ᱥᱟᱵᱢᱤᱴ ᱨᱮᱵᱚ ᱠᱞᱤᱠᱟ᱾ OTP ᱦᱤᱡᱩᱜᱼᱟ, OTP ᱱᱚᱰᱮ ᱵᱚ ᱚᱴᱳᱢᱮᱴᱤᱠ ᱠᱮᱯᱪᱟᱨ ᱤᱫᱤᱭᱟ᱾ ᱛᱚ ᱱᱚᱣᱟ ᱟᱯᱞᱤᱠᱮᱥᱚᱱ ᱜᱚᱵᱷᱚᱨᱢᱮᱱᱴ ᱮ ᱵᱮᱱᱟᱣ ᱟᱠᱟᱫᱼᱟ᱾ ᱛᱚ ᱱᱚᱣᱟ ᱟᱵᱚ ᱯᱞᱮ ᱥᱴᱳᱨ ᱨᱮ ᱱᱤᱛᱚᱝ ᱥᱟᱨᱪ ᱞᱤᱥᱴ ᱨᱮ ᱵᱟᱹᱪᱩᱜ ᱟᱹᱱᱤᱡ᱾ ᱛᱚ ᱱᱟᱣᱟ ᱜᱮᱭᱟ ᱱᱚᱣᱟ ᱮᱯ᱾ ᱛᱚ ᱤᱧ ᱰᱤᱥᱠᱨᱤᱯᱥᱚᱱ ᱨᱮ ᱞᱤᱝᱠ ᱤᱧ ᱫᱚᱦᱚ ᱠᱟᱜᱼᱟ, ᱚᱸᱰᱮ ᱠᱷᱚᱱᱟᱜ ᱟᱯᱮ ᱯᱮ ᱤᱱᱥᱴᱚᱞ ᱫᱟᱲᱮᱭᱟᱜᱼᱟ᱾ ᱛᱚ ᱱᱚᱰᱮ ᱟᱵᱚ ᱯᱟᱨᱥᱚᱱᱟᱞ ᱰᱤᱴᱮᱞ ᱵᱚ ᱮᱢᱟ, ᱦᱳᱣᱟᱴ is your gender. ᱛᱚ ᱱᱚᱰᱮ ᱟᱵᱚ ᱢᱮᱞ, ᱯᱷᱤᱢᱮᱞ, ᱚᱫᱚᱨ, ᱪᱤᱞᱤ ᱠᱟᱱᱟ ᱵᱚ, ᱢᱮᱞ᱾ ᱮᱸᱰᱮ ᱠᱷᱚᱱ ᱛᱮ ᱱᱚᱰᱮ ᱟᱵᱚ ᱧᱩᱛᱩᱢ ᱟᱵᱚᱣᱟᱜ ᱵᱚ ᱮᱢᱟ, ᱯᱷᱩᱞ ᱱᱮᱢ᱾ ᱮᱸᱰᱮ ᱠᱷᱚᱱ ᱛᱮ ᱱᱚᱰᱮ ᱧᱮᱞ ᱢᱟ ᱩᱜᱽᱞᱤ ᱪᱤᱱᱦᱟᱹ ᱢᱮᱱᱟᱜᱼᱟ, ᱚᱱᱟ ᱩᱜᱽᱞᱤ ᱪᱤᱱᱦᱟᱹ ᱨᱮ ᱟᱵᱚ ᱵᱚ ᱠᱞᱤᱠᱟ᱾ ᱮᱸᱰᱮ ᱠᱷᱚᱱ ᱛᱮ ᱟᱵᱚᱣᱟᱜ ᱮᱡᱽ ᱛᱤᱱᱟᱹᱜ ᱜᱟᱱ ᱦᱩᱭᱩᱜᱼᱟ, ᱚᱱᱟ ᱰᱤᱴᱮᱞ ᱵᱚ ᱮᱢᱟ᱾ ᱛᱚ 32᱾ ᱮᱸᱰᱮ ᱠᱷᱚᱱ ᱛᱮ ᱚᱱᱠᱟᱜᱮ ᱟᱨᱜᱮ ᱡᱚᱡᱚᱢ ᱥᱮᱫ ᱨᱮ ᱢᱮᱱᱟᱜᱼᱟ ᱩᱜᱽᱞᱤ ᱪᱤᱱᱦᱟᱹ, ᱚᱸᱰᱮ ᱵᱚ ᱠᱞᱤᱠᱟ᱾ ᱮᱸᱰᱮ ᱠᱷᱚᱱ ᱛᱮ ᱟᱨᱜᱮ ᱚᱯᱥᱚᱱ ᱱᱚᱰᱮ ᱟᱵᱚ ᱯᱨᱚᱯᱷᱮᱥᱚᱱᱟᱞ, ᱟᱵᱚ ᱱᱚᱰᱮ ᱪᱤᱞᱤ ᱠᱟᱱᱟ ᱵᱚ ᱚᱱᱟ ᱵᱚ ᱞᱟᱹᱭᱟ᱾ ᱛᱚ ᱰᱚᱠᱴᱚᱨ, ᱱᱟᱨᱥ, ᱛᱚ ᱟᱵᱚ ᱪᱤᱞᱤ ᱠᱟᱱᱟ ᱵᱚ ᱱᱚᱰᱮ ᱟᱵᱚ ᱮᱢᱟ ᱵᱚ᱾ ᱮᱸᱰᱮ ᱠᱷᱚᱱ ᱛᱮ ᱱᱚᱰᱮ ᱟᱵᱚ ᱚᱠᱟ ᱚᱠᱟ ᱡᱟᱭᱜᱟ ᱵᱚ ᱴᱨᱟᱵᱷᱮᱞ ᱟᱠᱟᱫᱼᱟ, ᱱᱚᱣᱟ ᱚᱱᱟ ᱟᱵᱚ ᱵᱚ ᱮᱢᱟ᱾ ᱟᱨ ᱟᱵᱚ ᱡᱩᱫᱤ ᱚᱠᱟ ᱥᱮᱫ ᱦᱚᱸ ᱵᱟᱵᱚ ᱥᱮᱱ ᱟᱠᱟᱱᱟ, ᱮᱱᱠᱷᱟᱱ ᱫᱚ ᱱᱚᱰᱮ ᱟᱵᱚ ᱟᱨᱜᱮ ᱨᱟᱭᱤᱴ ᱪᱤᱱᱦᱟᱹ, ᱡᱚᱡᱚᱢ ᱥᱮᱫ ᱩᱜᱽᱞᱤ ᱪᱤᱱᱦᱟᱹ ᱢᱮᱱᱟᱜᱼᱟ, ᱚᱸᱰᱮ ᱵᱚ ᱠᱞᱤᱠᱟ᱾ ᱛᱚ ᱮᱸᱰᱮ ᱠᱷᱚᱱ ᱛᱮ ᱟᱵᱚ ᱤᱭᱮᱥ ᱨᱮᱵᱚ ᱠᱞᱤᱠᱟ᱾ ᱛᱚ ᱮᱸᱰᱮ ᱠᱷᱚᱱ ᱛᱮ ᱟᱨᱜᱮ ᱥᱟᱵᱢᱤᱴ ᱟᱵᱚ ᱤᱭᱮᱥ ᱨᱮ᱾ Take 20 second self assessment. ᱛᱚ ᱯᱷᱨᱮᱱᱰ, ᱠᱚᱢᱯᱞᱤᱴ ᱥᱮᱴᱤᱝ ᱦᱩᱭ ᱪᱟᱵᱟᱭᱮᱱᱟ᱾ ᱛᱚ ᱤᱱᱟᱹ ᱛᱟᱭᱚᱢ ᱟᱵᱚ ᱵᱮᱠ ᱨᱩᱣᱟᱹᱲ ᱟᱵᱚ᱾ ᱛᱚ ᱟᱵᱚ ᱱᱚᱣᱟ ᱟᱵᱚ ᱪᱮᱫ ᱞᱮᱠᱟᱨᱮ ᱤᱱᱯᱷᱚᱨᱢᱮᱥᱚᱱ ᱵᱚ ᱧᱟᱢᱟ ᱡᱮ ᱡᱟᱦᱟᱸ ᱡᱟᱭᱜᱟ ᱟᱵᱚ ᱥᱮᱱᱚᱜ ᱠᱟᱱᱟ, ᱚᱱᱟ ᱡᱟᱭᱜᱟ ᱨᱮ ᱯᱚᱡᱮᱴᱤᱵᱷ ᱦᱚᱲ ᱢᱮᱱᱟᱭᱟ ᱢᱮᱱᱛᱮ? ᱛᱚ ᱟᱵᱚ ᱱᱚᱰᱮ ᱟᱵᱚ ᱵᱞᱩᱴᱩᱛᱷ ᱟᱨ ᱞᱳᱠᱮᱥᱚᱱ ᱚᱱ ᱨᱮ ᱛᱟᱦᱮᱱᱟ, ᱚᱱᱟ ᱤᱫᱤ ᱠᱟᱛᱮ ᱟᱡ ᱚᱸᱰᱮ ᱥᱟᱨᱠᱮᱞ ᱪᱮ ᱟᱡ ᱥᱟᱨᱪ ᱨᱮ ᱡᱟᱦᱟᱸ ᱮᱨᱤᱭᱟ ᱟᱵᱚ ᱵᱚ ᱥᱮᱱᱚᱜ ᱠᱟᱱᱟ, ᱚᱱᱟ ᱮᱨᱤᱭᱟ ᱨᱮ ᱚᱠᱚᱭ ᱠᱚ ᱯᱚᱡᱮᱴᱤᱵᱷ ᱦᱚᱲ ᱢᱮᱱᱟᱜ ᱠᱚᱣᱟ᱾ ᱛᱚ ᱟᱵᱚ ᱢᱮᱥᱮᱡᱽ ᱟᱵᱚᱱᱟᱭ, ᱢᱮᱥᱮᱡᱽ ᱠᱟᱛᱮ ᱟᱵᱚ ᱵᱚ ᱵᱟᱰᱟᱭ ᱫᱟᱲᱮᱭᱟᱜᱼᱟ ᱡᱮ ᱵᱟᱝᱟ ᱚᱱᱟ ᱡᱟᱭᱜᱟ ᱨᱮ ᱯᱚᱡᱮᱴᱤᱵᱷ ᱦᱚᱲ ᱢᱮᱱᱟᱜ ᱠᱚᱣᱟ ᱢᱮᱱᱛᱮ᱾ ᱛᱚ ᱯᱷᱨᱮᱱᱰ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱟᱯᱮ ᱥᱮᱭᱟᱨ ᱢᱟ ᱱᱚᱣᱟ ᱵᱷᱤᱰᱤᱭᱳ, ᱡᱮᱢᱛᱤ ᱡᱚᱛᱚ ᱦᱚᱲ ᱱᱚᱣᱟ ᱟᱯᱞᱤᱠᱮᱥᱚᱱ ᱠᱚ ᱤᱭᱩᱡᱽ ᱫᱟᱲᱮᱭᱟᱜ ᱢᱟ᱾ ᱢᱟ ᱛᱚᱵᱮ ᱯᱷᱨᱮᱱᱰ᱾ ᱟᱵᱚ ᱡᱩᱫᱤ ᱯᱩᱭᱥᱟᱹ ᱯᱷᱳᱱ ᱨᱮ ᱮᱢ ᱥᱟᱱᱟ ᱵᱚᱱᱟ ᱱᱚᱣᱟ MP care ᱨᱮ, ᱛᱚ ᱮᱠᱟᱣᱩᱱᱴ ᱱᱮᱢ ᱦᱩᱭᱩᱜ ᱠᱟᱱᱟ MP care, account number ᱦᱩᱭᱩᱜ ᱠᱟᱱᱟ ᱚᱱᱟ, IFSC code ᱦᱩᱭᱩᱜ ᱠᱟᱱᱟ ᱚᱱᱟ, UPI ᱢᱮᱱᱟᱜᱼᱟ bank, State Bank of India, New Delhi main branch ᱨᱮ ᱱᱚᱣᱟ ᱠᱷᱩᱞᱟᱹᱣ ᱟᱠᱟᱱᱟ᱾ ᱯᱷᱨᱮᱱᱰ, ᱱᱚᱣᱟ ᱵᱷᱤᱰᱤᱭᱳ ᱟᱯᱮ ᱟᱹᱰᱤᱜᱟᱱ ᱦᱚᱲ ᱥᱮᱭᱟᱨ ᱟᱠᱚ ᱯᱮ, ᱡᱮᱢᱛᱤ ᱡᱚᱛᱚ ᱦᱚᱲ ᱠᱚ ᱵᱟᱰᱟᱭ ᱫᱟᱲᱮᱭᱟᱜ ᱢᱟ᱾ ᱟᱨᱳᱜᱽᱜᱚ ᱥᱮᱛᱩ ᱟᱯᱞᱤᱠᱮᱥᱚᱱ ᱤᱱᱥᱴᱚᱞ ᱢᱟᱠᱚ, ᱤᱱᱥᱴᱚᱞ ᱠᱟᱛᱮ ᱟᱠᱚ ᱠᱚ ᱵᱟᱰᱟᱭ ᱫᱟᱲᱮᱭᱟᱜ ᱢᱟ ᱡᱮ ᱡᱟᱦᱟᱸ ᱡᱟᱭᱜᱟ ᱟᱠᱚ ᱠᱚ ᱥᱮᱱᱚᱜ ᱠᱟᱱᱟ, ᱚᱱᱟ ᱡᱟᱭᱜᱟ ᱨᱮ ᱠᱳᱨᱳᱱᱟ ᱵᱷᱟᱭᱨᱟᱥ ᱯᱚᱡᱮᱴᱤᱵᱷ ᱦᱚᱲ ᱢᱮᱱᱟᱜ ᱠᱚᱣᱟ, ᱛᱚ ᱚᱱᱟ ᱡᱟᱭᱜᱟ ᱥᱮᱱᱚᱜ ᱵᱟᱝᱟ᱾ ᱡᱩᱫᱤ ᱥᱮᱱᱚᱜ ᱟᱠᱚ, ᱟᱠᱚ ᱯᱨᱚᱴᱮᱠᱴ, ᱟᱠᱚ ᱢᱟᱥᱠ ᱠᱚ ᱤᱭᱩᱡᱽ ᱢᱟ, ᱮᱸᱰᱮᱠᱷᱟᱱ ᱛᱮ ᱟᱠᱚ ᱴᱷᱮᱱ ᱠᱷᱚᱱᱟᱜ ᱥᱟᱺᱜᱤᱧ ᱨᱮᱠᱚ ᱛᱟᱦᱮᱱ ᱢᱟ᱾ ᱛᱚ ᱯᱷᱨᱮᱱᱰ, ᱢᱟ ᱛᱚᱵᱮ ᱱᱚᱣᱟ ᱵᱷᱤᱰᱤᱭᱳ ᱟᱯᱮ ᱥᱮᱭᱟᱨ ᱯᱮ, ᱮᱸᱰᱮᱠᱷᱟᱱ ᱛᱮ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱯᱮ, ᱮᱸᱰᱮᱠᱷᱟᱱ ᱛᱮ ᱟᱯᱮ ᱵᱷᱤᱰᱤᱭᱳ ᱞᱟᱭᱤᱠ ᱯᱮ᱾ ᱢᱟ ᱛᱚᱵᱮ ᱡᱚᱦᱟᱨ ᱜᱮ᱾